ᱠᱟᱛᱷᱳᱞᱤᱠ ᱵᱟᱭᱵᱮᱞ ᱢᱟᱹᱛᱤ ᱚᱞ ᱟᱠᱟᱫ 25 ᱨᱮᱭᱟᱜ 31 ᱠᱷᱚᱱ 46 ᱦᱟᱹᱴᱤᱧ ᱫᱷᱟᱹᱵᱤᱡ ᱵᱚ ᱟᱸᱡᱚᱢᱟ᱾ ᱥᱮᱥ ᱵᱤᱪᱟᱹᱨ 31 ᱦᱟᱹᱴᱤᱧ ᱵᱚ ᱟᱸᱡᱚᱢᱟ᱾ ᱛᱤᱱᱨᱮ ᱢᱟᱱᱣᱟ ᱦᱚᱯᱚᱱ ᱫᱚ ᱟᱡ ᱨᱮᱱ ᱥᱟᱱᱟᱢ ᱫᱩᱛ ᱠᱚ ᱥᱟᱶᱛᱮ ᱟᱭᱟᱜ ᱴᱷᱚᱱᱚᱠ ᱨᱮ ᱦᱤᱡᱩᱜᱼᱟ, ᱩᱱᱨᱮ ᱟᱭᱟᱜ ᱴᱷᱚᱱᱚᱠ ᱨᱮᱭᱟᱜ ᱥᱤᱝᱦᱟᱥᱚᱱ ᱨᱮ ᱫᱩᱲᱩᱵᱼᱟ᱾ ᱢᱟᱱᱣᱟ ᱦᱚᱯᱚᱱ ᱫᱚᱭ ᱚᱠᱚᱭ ᱠᱟᱱᱟ ᱟᱨ ᱥᱤᱝᱦᱟᱥᱚᱱ ᱨᱮ ᱫᱩᱲᱩᱵᱼᱟ? ᱢᱟᱱᱣᱟ ᱦᱚᱯᱚᱱ ᱫᱚ ᱡᱤᱥᱩ ᱠᱷᱨᱤᱥᱴ ᱠᱟᱱᱟᱭ, ᱚᱠᱚᱭ ᱫᱚ ᱢᱟᱱᱣᱟ ᱨᱩᱯ ᱛᱮ ᱡᱟᱱᱟᱢ ᱠᱟᱛᱮ ᱟᱵᱚ ᱠᱟᱹᱭ ᱢᱟᱱᱣᱟ ᱞᱟᱹᱜᱤᱫ ᱡᱤᱣᱤ ᱟᱞᱟᱭ ᱞᱮᱫ, ᱩᱱᱤ ᱠᱟᱱ ᱜᱮᱭᱟᱭ ᱢᱟᱱᱣᱟ ᱦᱚᱯᱚᱱ ᱡᱤᱥᱩ ᱠᱷᱨᱤᱥᱴ ᱫᱚ᱾ ᱟᱨ ᱟᱭᱟᱜ ᱥᱤᱝᱦᱟᱥᱚᱱ ᱫᱚ ᱚᱠᱟᱨᱮ ᱢᱮᱱᱟᱜᱼᱟ ᱟᱨ ᱚᱠᱟᱨᱮᱭ ᱫᱩᱲᱩᱵᱼᱟ? ᱩᱱᱤ ᱫᱚ ᱥᱮᱨᱢᱟ ᱨᱮ ᱫᱩᱲᱩᱵᱼᱟ ᱟᱨ ᱟᱵᱚ ᱠᱟᱹᱭ ᱢᱟᱱᱣᱟ ᱠᱚ ᱵᱤᱪᱟᱹᱨ ᱵᱚᱱ ᱞᱟᱹᱜᱤᱫ ᱢᱤᱫ ᱫᱤᱱ ᱟᱭᱟᱜ ᱴᱷᱚᱱᱚᱠ ᱛᱮ ᱦᱤᱡᱩᱜᱼᱟ᱾ 32 ᱨᱮ ᱱᱚᱝᱠᱟᱭ ᱢᱮᱱ ᱮᱫᱟ, ᱥᱟᱱᱟᱢ ᱡᱟᱹᱛ ᱨᱮᱱ ᱠᱚᱫᱚ ᱩᱱᱤ ᱥᱟᱢᱟᱝ ᱨᱮᱠᱚ ᱡᱟᱣᱨᱟ ᱚᱪᱚᱜᱼᱟ ᱟᱨ ᱩᱱᱤ ᱫᱚ ᱦᱚᱲ ᱠᱷᱚᱱ ᱦᱚᱲᱮ ᱵᱷᱮᱜᱟᱨ ᱠᱚᱣᱟ᱾ ᱚᱱᱮ ᱪᱮᱫ ᱞᱮᱠᱟ ᱜᱩᱯᱤᱭᱤᱡ ᱫᱚ ᱵᱷᱤᱰᱤ ᱠᱚ ᱢᱮᱨᱚᱢ ᱠᱚ ᱠᱷᱚᱱᱮ ᱵᱷᱮᱜᱟᱨ ᱠᱚ᱾ ᱱᱤᱛᱚᱜ ᱵᱚ ᱵᱩᱡᱷᱟᱹᱣᱟ, ᱵᱷᱤᱰᱤ ᱠᱚᱫᱚ ᱚᱠᱚᱭ ᱠᱟᱱᱟ ᱠᱚ ᱟᱨ ᱢᱮᱨᱚᱢ ᱫᱚᱠᱚ ᱚᱠᱚᱭ ᱠᱚ ᱠᱟᱱᱟ᱾ ᱵᱷᱤᱰᱤ ᱠᱚᱫᱚ ᱫᱷᱚᱨᱚᱢ ᱦᱚᱲ ᱠᱟᱱᱟ ᱠᱚ ᱟᱨ ᱢᱮᱨᱚᱢ ᱠᱚᱫᱚ ᱠᱟᱹᱭᱟᱱ ᱠᱚ ᱠᱟᱱᱟ ᱠᱚ᱾ ᱵᱟᱭᱵᱮᱞ ᱨᱮᱭᱟᱜ ᱠᱟᱛᱷᱟ ᱞᱮᱠᱟᱛᱮ 33 ᱨᱮ ᱱᱚᱝᱠᱟᱭ ᱢᱮᱱ ᱮᱫᱟ, ᱵᱷᱤᱰᱤ ᱠᱚᱫᱚ ᱟᱡ ᱮᱛᱚᱢ ᱥᱮᱡ ᱟᱨ ᱢᱮᱨᱚᱢ ᱠᱚᱫᱚ ᱠᱚᱧᱮ ᱥᱮᱡ ᱠᱚᱣᱟ᱾ ᱢᱟᱱᱮ ᱫᱚ ᱱᱚᱣᱟ ᱠᱟᱱᱟ, ᱫᱷᱚᱨᱚᱢ ᱦᱚᱲ ᱫᱚ ᱟᱭᱟᱜ ᱮᱛᱚᱢ ᱥᱮᱡ ᱨᱮ ᱟᱨ ᱠᱟᱹᱭᱟᱱ ᱠᱚᱫᱚ ᱟᱭᱟᱜ ᱠᱚᱧᱮ ᱥᱮᱡ ᱨᱮᱭ ᱫᱚᱦᱚ ᱠᱚᱣᱟ᱾ 34 ᱨᱮᱭ ᱢᱮᱱ ᱮᱫᱟ, ᱩᱱᱨᱮ ᱨᱟᱡᱟ ᱫᱚ ᱟᱭᱟᱜ ᱮᱛᱚᱢ ᱥᱮᱡ ᱨᱮᱱ ᱠᱚᱭ ᱢᱮᱛᱟ ᱠᱚᱣᱟ, ᱫᱮ ᱦᱤᱡᱩᱜ ᱯᱮ, ᱮ ᱟᱹᱯᱩᱧ ᱨᱮᱱ ᱵᱷᱚᱨᱟᱱ ᱠᱚ, ᱫᱷᱟᱹᱨᱛᱤ ᱥᱤᱨᱡᱟᱹᱣ ᱠᱷᱚᱱ ᱟᱯᱮ ᱞᱟᱹᱜᱤᱫ ᱛᱮᱭᱟᱨ ᱟᱠᱟᱱ ᱨᱟᱡᱚᱥᱴᱨᱤ ᱟᱹᱭᱫᱟᱹᱨᱤ ᱡᱚᱝ ᱯᱮ᱾ ᱨᱟᱡᱟ ᱫᱚᱭ ᱚᱠᱚᱭ ᱠᱟᱱᱟ? ᱨᱟᱡᱟ ᱫᱚᱭ ᱡᱤᱥᱩ ᱠᱷᱨᱤᱥᱴ ᱠᱟᱱᱟ᱾ ᱟᱨ ᱫᱷᱚᱨᱚᱢ ᱦᱚᱲ ᱠᱚᱭ ᱢᱮᱛᱟ ᱠᱚ ᱠᱟᱱᱟ, ᱮ ᱟᱹᱯᱩᱧ ᱨᱮᱱ ᱵᱷᱚᱨᱟᱱ ᱠᱚ, ᱫᱷᱟᱹᱨᱛᱤ ᱥᱤᱨᱡᱟᱹᱣ ᱠᱷᱚᱱ ᱟᱯᱮ ᱞᱟᱹᱜᱤᱫ ᱛᱮᱭᱟᱨ ᱟᱠᱟᱱ ᱨᱟᱡᱚᱥᱴᱨᱤ ᱟᱹᱭᱫᱟᱹᱨᱤ ᱡᱚᱝ ᱯᱮ᱾ ᱫᱷᱚᱨᱚᱢ ᱦᱚᱲᱮ ᱢᱮᱛᱟ ᱠᱚ ᱠᱟᱱᱟ, ᱫᱮ ᱦᱤᱡᱩᱜ ᱯᱮ, ᱟᱯᱮ ᱞᱟᱹᱜᱤᱫ ᱥᱤᱥᱤᱨᱡᱟᱹᱣᱤᱡ ᱵᱟᱵᱟ ᱫᱚ ᱴᱷᱚᱱᱚᱠᱮ ᱥᱟᱡᱟᱣ ᱠᱟᱛᱮ ᱫᱚᱦᱚ ᱟᱠᱟᱫᱟ᱾ 35 ᱨᱮᱭ ᱢᱮᱱ ᱮᱫᱟ, ᱮᱱᱛᱮ ᱨᱮᱸᱜᱮᱡ ᱞᱤᱫᱤᱧᱟ ᱟᱨ ᱡᱚᱢᱟᱜ ᱯᱮ ᱮᱢᱟᱫᱤᱧᱟᱹ, ᱛᱮᱛᱟᱝ ᱞᱤᱫᱤᱧᱟ ᱟᱨ ᱧᱩᱭ ᱫᱟᱜ ᱯᱮ ᱮᱢᱟᱫᱤᱧᱟ, ᱩᱯᱨᱤᱭᱟᱹᱧ ᱛᱟᱦᱮᱸ ᱠᱟᱱᱟ ᱟᱨ ᱟᱥᱨᱟᱭ ᱯᱮ ᱮᱢᱟᱫᱤᱧᱟᱹ᱾ 36 ᱦᱟᱹᱴᱤᱧ ᱨᱮᱭ ᱢᱮᱱ ᱮᱫᱟ, ᱞᱟᱸᱜᱟ ᱛᱮᱧ ᱛᱟᱦᱮᱸ ᱠᱟᱱᱟ ᱟᱨ ᱯᱮ ᱠᱤᱪᱨᱤᱡ ᱞᱤᱫᱤᱧᱟ, ᱨᱩᱣᱟᱹ ᱞᱮᱱᱟ ᱟᱨ ᱯᱮ ᱦᱤᱨᱤ ᱞᱤᱫᱤᱧᱟ, ᱠᱟᱸᱛ ᱚᱲᱟᱜ ᱨᱮᱧ ᱛᱟᱦᱮᱸ ᱠᱟᱱᱟ ᱟᱨ ᱤᱧ ᱴᱷᱮᱱ ᱯᱮ ᱦᱮᱡ ᱮᱱᱟ᱾ 37 ᱨᱮᱭ ᱢᱮᱱ ᱮᱫᱟ, ᱩᱱᱨᱮ ᱫᱷᱚᱨᱚᱢ ᱦᱚᱲ ᱠᱚᱠᱚ ᱨᱚᱲ ᱨᱩᱣᱟᱹᱲᱟ, ᱮ ᱯᱨᱚᱵᱷᱩ, ᱛᱤᱥ ᱨᱮᱸᱜᱮᱡ ᱞᱮᱫ ᱢᱮᱞᱮ ᱧᱮᱞ ᱠᱮᱫ ᱢᱮᱭᱟ ᱟᱨ ᱞᱮ ᱡᱚᱢᱟᱜ ᱞᱮ ᱮᱢᱟᱜ ᱢᱮᱭᱟ? ᱛᱮᱛᱟᱝ ᱞᱮᱫ ᱢᱮᱨᱮ ᱧᱩᱭ ᱫᱟᱜ ᱞᱮ ᱮᱢᱟᱜ ᱢᱮᱭᱟ? 38 ᱨᱮ ᱢᱮᱱ ᱮᱫᱟ, ᱛᱤᱥᱚᱜ ᱩᱯᱨᱤᱭᱟᱹ ᱫᱚᱞᱮ ᱧᱮᱞ ᱠᱮᱫ ᱢᱮᱭᱟ ᱟᱨ ᱞᱮ ᱟᱛᱟᱝ ᱥᱟᱶᱦᱟ ᱠᱮᱫ ᱢᱮᱭᱟ, ᱥᱮ ᱞᱟᱸᱜᱟᱛ ᱨᱮᱞᱮ ᱠᱤᱪᱨᱤᱡ ᱠᱮᱫ ᱢᱮᱭᱟ? 39 ᱨᱮ ᱢᱮᱱ ᱮᱫᱟ, ᱥᱮ ᱛᱤᱥᱚᱜ ᱨᱩᱣᱟᱹᱜ ᱟᱨ ᱠᱟᱸᱛ ᱚᱲᱟᱜ ᱨᱮᱫᱚᱞᱮ ᱧᱮᱞ ᱠᱮᱫ ᱢᱮᱭᱟ ᱟᱨ ᱟᱢ ᱴᱷᱮᱱ ᱞᱮ ᱦᱮᱡ ᱮᱱᱟ? 40 ᱦᱟᱹᱴᱤᱧ ᱨᱮ ᱢᱮᱱ ᱮᱫᱟ, ᱨᱟᱡᱟ ᱫᱚ ᱩᱱᱠᱩᱭ ᱨᱚᱲ ᱨᱩᱣᱟᱹᱲᱟᱜ ᱠᱚᱣᱟ, ᱥᱟᱹᱨᱤᱱᱟᱜ ᱜᱮᱧ ᱢᱮᱛᱟᱯᱮ ᱠᱟᱱᱟ, ᱛᱤᱥᱚᱜ ᱱᱚᱝᱠᱟ ᱥᱟᱱᱟᱢ ᱠᱷᱚᱱ ᱠᱟᱹᱴᱤᱡ ᱵᱚᱭᱦᱟ ᱠᱚ ᱢᱩᱫᱽᱨᱮ ᱢᱤᱫ ᱦᱚᱲ ᱞᱟᱹᱜᱤᱫ ᱯᱮ ᱚᱱᱠᱟ ᱞᱮᱫᱟ, ᱚᱱᱟ ᱫᱚ ᱤᱧ ᱞᱟᱹᱜᱤᱫ ᱜᱮᱯᱮ ᱚᱱᱠᱟ ᱠᱮᱫᱟ᱾ ᱡᱤᱥᱩ ᱠᱷᱨᱤᱥᱴ ᱫᱚ ᱩᱱᱠᱩᱭ ᱢᱮᱛᱟᱜ ᱠᱚᱣᱟ, ᱟᱯᱮ ᱫᱚ ᱡᱟᱦᱟᱸᱭ ᱜᱮ, ᱚᱠᱚᱭ ᱦᱚᱲ ᱫᱚ ᱯᱟᱥᱮᱡ ᱨᱮᱸᱜᱮᱡ ᱚᱨᱮᱡ ᱜᱮᱭᱟ, ᱚᱠᱚᱭ ᱫᱚ ᱵᱟᱭ ᱢᱚᱡᱟ, ᱚᱠᱚᱭ ᱫᱚ ᱚᱠᱟ ᱞᱮᱠᱟ ᱪᱚᱝ, ᱥᱮ ᱚᱠᱚᱭ ᱫᱚ ᱟᱢᱨᱮᱱ ᱵᱟᱹᱭᱨᱤ ᱠᱟᱱ ᱜᱮᱭᱟᱭ, ᱩᱱᱤ ᱨᱩᱣᱟᱹᱜ ᱨᱮ, ᱦᱟᱹᱥᱩᱜ ᱨᱮ, ᱫᱩᱠ ᱨᱮ, ᱥᱩᱠ ᱨᱮ ᱡᱩᱫᱤᱢ ᱦᱤᱨᱤᱣ ᱟᱠᱟᱫᱮ ᱠᱷᱟᱡ, ᱯᱨᱚᱵᱷᱩ ᱡᱤᱥᱩᱭ ᱢᱮᱱ ᱮᱫᱟ, ᱤᱧ ᱜᱮᱢ ᱦᱤᱨᱤ ᱞᱤᱫᱤᱧᱟ᱾ ᱡᱩᱫᱤ ᱡᱚᱢᱟᱜ ᱧᱩᱣᱟᱜ ᱮᱢ ᱮᱢ ᱠᱟᱣᱫᱮ ᱠᱷᱟᱱ, ᱯᱨᱚᱵᱷᱩ ᱡᱤᱥᱩᱭ ᱢᱮᱱ ᱮᱫᱟ, ᱚᱱᱟ ᱫᱚ ᱤᱧ ᱜᱮᱢ ᱮᱢ ᱠᱟᱣᱫᱤᱧᱟ᱾ ᱦᱮᱸ, ᱥᱟᱹᱨᱤᱜᱮ ᱱᱤᱭᱟᱹ ᱫᱚ ᱯᱨᱚᱵᱷᱩ ᱡᱤᱥᱩᱭ ᱢᱮᱱᱮᱫ ᱠᱟᱱᱟ᱾ ᱟᱨ ᱱᱤᱭᱟᱹ ᱦᱚᱸᱭ ᱢᱮᱱ ᱮᱫᱟ, ᱠᱟᱹᱴᱤᱡ ᱵᱚᱭᱦᱟ, ᱠᱟᱹᱴᱤᱡ ᱠᱚᱫᱚ ᱚᱠᱚᱭ ᱠᱚ ᱵᱩᱡᱷᱟᱹᱜ ᱠᱟᱱᱟ? ᱠᱟᱹᱴᱤᱡ ᱠᱚᱫᱚ ᱟᱢ ᱠᱷᱚᱱ ᱞᱟᱛᱟᱨ ᱨᱮᱱ, ᱟᱢ ᱠᱷᱚᱱ ᱚᱠᱚᱭ ᱫᱚ ᱞᱟᱛᱟᱨ ᱨᱮ ᱦᱮᱱᱟᱜ ᱠᱚᱣᱟ, ᱫᱷᱚᱱ ᱫᱟᱹᱣᱞᱟᱹᱛ ᱛᱮᱠᱚ ᱞᱟᱛᱟᱨ ᱜᱮᱭᱟ, ᱡᱚᱢᱤ ᱡᱟᱭᱜᱟ ᱛᱮᱠᱚ ᱞᱟᱛᱟᱨ ᱜᱮᱭᱟ, ᱟᱢᱟᱜ ᱛᱤᱱᱟᱹᱜ ᱠᱩᱞᱟᱹᱜ ᱠᱟᱱᱟ ᱚᱱᱟ ᱠᱷᱚᱱ ᱠᱚ ᱞᱟᱛᱟᱨ ᱜᱮᱭᱟ᱾ ᱩᱱᱠᱩ ᱠᱚᱢ ᱜᱚᱲᱚ ᱠᱟᱣᱟᱫ ᱠᱚ ᱠᱷᱟᱱ ᱛᱚᱵᱮ ᱤᱥᱥᱚᱨ ᱦᱚᱸᱢ ᱜᱚᱲᱚ ᱠᱟᱣᱫᱮᱭᱟ᱾ 41 ᱦᱟᱹᱴᱤᱧ ᱨᱮ ᱱᱚᱝᱠᱟᱭ ᱢᱮᱱ ᱮᱫᱟ, ᱠᱷᱟᱱ ᱠᱚᱭᱮ ᱥᱮᱫ ᱨᱮᱱ ᱠᱚᱦᱚᱸᱭ ᱢᱮᱛᱟᱜ ᱠᱚᱣᱟ, ᱮᱭᱟ ᱟᱹᱥᱤᱥᱟᱱ ᱠᱚ, ᱤᱧ ᱴᱷᱮᱱ ᱠᱷᱚᱱ ᱢᱮᱱ ᱯᱷᱟᱨᱟᱠᱚᱜ ᱯᱮ, ᱟᱨ ᱥᱟᱭᱛᱟᱱ ᱟᱨ ᱩᱱᱤ ᱨᱮᱱ ᱫᱩᱛ ᱠᱚ ᱞᱟᱹᱜᱤᱫ ᱛᱮᱭᱟᱨ ᱟᱠᱟᱱ ᱡᱟᱭᱡᱩᱜᱽ ᱥᱮᱸᱜᱮᱞ ᱨᱮ ᱪᱟᱞᱟᱜ ᱯᱮ᱾ ᱱᱤᱭᱟᱹ ᱠᱟᱛᱷᱟ ᱨᱮᱭᱟᱜ ᱢᱚᱛᱞᱚᱵ ᱵᱚᱱ ᱵᱩᱡᱷᱟᱹᱣᱟ᱾ ᱠᱟᱹᱭᱟᱱ ᱠᱚᱭ ᱢᱮᱛᱟ ᱠᱚ ᱠᱟᱱᱟ, ᱮᱭᱟ ᱟᱹᱥᱤᱥᱟᱱ ᱠᱚ, ᱢᱮᱱ ᱤᱧ ᱴᱷᱮᱱ ᱠᱷᱚᱱ ᱯᱷᱟᱨᱟᱠᱚᱜ ᱯᱮ, ᱟᱨ ᱥᱟᱭᱛᱟᱱ ᱞᱟᱹᱜᱤᱫ ᱵᱮᱱᱟᱣ ᱟᱠᱟᱱ ᱱᱚᱨᱚᱠ ᱥᱮᱸᱜᱮᱞ, ᱡᱟᱭᱡᱩᱜᱽ ᱡᱤᱭᱚᱱ ᱨᱮᱭᱟᱜ ᱥᱮᱸᱜᱮᱞ, ᱚᱸᱰᱮ ᱟᱯᱮ ᱫᱚ ᱥᱮᱱᱚᱜ ᱯᱮ, ᱪᱮᱫᱟᱜ ᱟᱯᱮᱭᱟᱜ ᱡᱟᱭᱜᱟ ᱫᱚ ᱚᱸᱰᱮ ᱢᱮᱱᱟᱜᱼᱟ᱾ 42 ᱨᱮ ᱢᱮᱱ ᱮᱫᱟ, ᱮᱱᱛᱮ ᱨᱮᱸᱜᱮᱡ ᱞᱤᱫᱤᱧᱟ ᱟᱨ ᱡᱚᱢᱟᱜ ᱵᱟᱯᱮ ᱮᱢᱟᱫᱤᱧᱟ, ᱛᱮᱛᱟᱝ ᱞᱤᱫᱤᱧᱟ ᱟᱨ ᱧᱩᱭ ᱫᱟᱜ ᱵᱟᱯᱮ ᱮᱢᱟᱫᱤᱧᱟ᱾ 43 ᱨᱮ ᱢᱮᱱᱫᱟ, ᱩᱯᱨᱤᱭᱟᱹᱧ ᱛᱟᱦᱮᱸ ᱠᱟᱱᱟ ᱟᱨ ᱟᱥᱨᱟᱭ ᱵᱟᱯᱮ ᱮᱢᱟᱫᱤᱧᱟ, ᱞᱟᱸᱜᱟ ᱛᱮᱧ ᱛᱟᱦᱮᱸ ᱠᱟᱱᱟ ᱟᱨ ᱵᱟᱯᱮ ᱠᱤᱪᱨᱤᱡ ᱞᱤᱫᱤᱧᱟ, ᱨᱩᱣᱟᱹ ᱟᱨ ᱠᱟᱸᱛ ᱚᱲᱟᱜ ᱨᱮᱧ ᱛᱟᱦᱮᱸ ᱠᱟᱱᱟ ᱟᱨ ᱵᱟᱯᱮ ᱦᱤᱨᱤ ᱞᱤᱫᱤᱧᱟ᱾ 44 ᱨᱮ ᱱᱚᱝᱠᱟ ᱚᱞ ᱢᱮᱱᱟᱜᱼᱟ, ᱩᱱᱨᱮ ᱩᱱᱠᱩ ᱦᱚᱸᱠᱚ ᱨᱚᱲ ᱨᱩᱣᱟᱹᱲᱟ, ᱮ ᱯᱨᱚᱵᱷᱩ, ᱛᱤᱥᱚᱜ ᱨᱮᱸᱜᱮᱡ ᱥᱮ ᱛᱮᱛᱟᱝ ᱞᱮᱫ ᱢᱮᱭᱟ, ᱩᱯᱨᱤᱭᱟᱹ ᱥᱮ ᱞᱟᱸᱜᱟ ᱛᱮᱢ ᱛᱟᱦᱮᱸ ᱠᱟᱱᱟ, ᱥᱮᱢ ᱨᱩᱣᱟᱹ ᱞᱮᱱᱟ, ᱥᱮ ᱠᱟᱸᱛ ᱚᱲᱟᱜ ᱨᱮᱢ ᱛᱟᱦᱮᱸ ᱠᱟᱱᱟ ᱟᱨ ᱵᱟᱞᱮ ᱥᱩᱥᱟᱹᱨ ᱞᱮᱫ ᱢᱮᱭᱟ? 45 ᱨᱮ ᱱᱚᱝᱠᱟᱭ ᱢᱮᱱ ᱮᱫᱟ, ᱟᱫᱚᱭ ᱨᱚᱲ ᱨᱩᱣᱟᱹᱲᱟᱜ ᱠᱚᱣᱟ, ᱥᱟᱹᱨᱤᱱᱟᱜ ᱜᱤᱧ ᱢᱮᱛᱟᱯᱮ ᱠᱟᱱᱟ, ᱛᱤᱥᱚᱜ ᱱᱚᱣᱟ ᱠᱚ ᱥᱟᱱᱟᱢ ᱠᱷᱚᱱ ᱠᱟᱹᱴᱤᱡ ᱠᱚ ᱢᱩᱫᱽᱨᱮ ᱢᱤᱫ ᱦᱚᱲ ᱞᱟᱹᱜᱤᱫ ᱵᱟᱯᱮ ᱚᱱᱠᱟ ᱞᱮᱫᱟ, ᱩᱱᱨᱮ ᱤᱧ ᱞᱟᱹᱜᱤᱫ ᱦᱚᱸ ᱵᱟᱯᱮ ᱚᱱᱠᱟ ᱞᱮᱫᱟ᱾ ᱱᱤᱭᱟᱹ ᱠᱟᱛᱷᱟ ᱨᱮᱭᱟᱜ ᱢᱚᱛᱞᱚᱵ ᱫᱚ ᱱᱤᱭᱟᱹ ᱠᱟᱱᱟ, ᱟᱢ ᱠᱷᱚᱱ ᱨᱮᱸᱜᱮᱡ ᱱᱟᱪᱟᱨ ᱦᱚᱲ ᱵᱟᱢ ᱦᱤᱨᱤ ᱞᱮᱫ ᱠᱚᱣᱟ, ᱥᱮ ᱡᱚᱢ ᱧᱩ ᱵᱟᱢ ᱮᱢ ᱠᱟᱣᱟᱫ ᱠᱚᱣᱟ, ᱚᱵᱷᱟᱵᱽ ᱨᱮᱠᱚ ᱛᱟᱦᱮᱸ ᱠᱟᱱᱟ, ᱩᱱ ᱥᱚᱢᱚᱭ ᱵᱟᱢ ᱜᱚᱲᱚ ᱠᱟᱣᱟᱫ ᱠᱚᱣᱟ᱾ ᱚᱱᱟᱛᱮ ᱤᱥᱥᱚᱨᱮ ᱢᱮᱱᱮᱫ ᱠᱟᱱᱟ, ᱩᱱᱠᱩ ᱞᱟᱹᱜᱤᱫ ᱵᱟᱢ ᱚᱱᱠᱟ ᱞᱮᱫᱟ, ᱚᱱᱟ ᱫᱚ ᱤᱧ ᱞᱟᱹᱜᱤᱫ ᱜᱮ ᱵᱟᱢ ᱚᱱᱠᱟ ᱟᱠᱟᱫᱟ᱾ 46 ᱨᱮ ᱱᱚᱝᱠᱟ ᱚᱞ ᱢᱮᱱᱟᱜᱼᱟ, ᱟᱨ ᱩᱱᱠᱩ ᱫᱚ ᱡᱟᱭᱡᱩᱜᱽ ᱥᱟᱹᱡᱟᱹᱭ ᱨᱮ ᱟᱨ ᱫᱷᱚᱨᱚᱢ ᱠᱚᱫᱚ ᱡᱟᱭᱡᱩᱜᱽ ᱡᱤᱭᱚᱱ ᱨᱮᱠᱚ ᱵᱚᱞᱚᱜᱼᱟ᱾ ᱥᱟᱹᱨᱤᱜᱮ, ᱚᱠᱚᱭ ᱠᱚ ᱠᱟᱹᱭ ᱟᱠᱟᱫᱟ, ᱩᱱᱠᱩ ᱫᱚ ᱡᱟᱭᱡᱩᱜᱽ ᱱᱚᱨᱚᱠ ᱥᱮᱸᱜᱮᱞ ᱨᱮᱠᱚ ᱞᱚᱜᱼᱟ, ᱟᱨ ᱚᱠᱚᱭ ᱠᱚ ᱫᱷᱚᱨᱚᱢ ᱟᱠᱟᱫ, ᱩᱱᱠᱩ ᱫᱚ ᱡᱟᱭᱡᱩᱜᱽ ᱡᱤᱭᱚᱱ ᱠᱚ ᱧᱟᱢᱟ᱾